ᱡᱚᱦᱟᱨ ᱜᱮ ᱜᱟᱛᱮ ᱠᱚ, BH production ᱟᱨ ᱵᱞᱚᱜ ᱨᱮ ᱵᱟᱵᱟ ᱤᱭᱩᱴᱩᱵᱽ ᱪᱮᱱᱮᱞ ᱡᱚᱦᱟᱨ ᱥᱟᱹᱜᱩᱱ ᱫᱟᱨᱟᱢ᱾ ᱡᱟᱦᱟᱸᱭ ᱠᱚ ᱱᱚᱣᱟ ᱪᱮᱱᱮᱞ ᱥᱟᱶᱛᱮ ᱡᱚᱯᱲᱟᱣ ᱢᱮᱱᱟᱜ ᱵᱚᱱᱟ, ᱩᱱᱠᱩ ᱥᱟᱭ ᱥᱟᱭ ᱥᱟᱨᱦᱟᱣ ᱡᱟᱦᱮᱨ ᱠᱟᱱᱟ, ᱟᱨ ᱡᱟᱦᱟᱸᱭ ᱠᱚ ᱱᱤᱛ ᱦᱚᱸ ᱵᱟᱝ ᱡᱚᱯᱲᱟᱣ ᱠᱟᱱᱟ, ᱩᱱᱠᱩ ᱴᱷᱮᱱ ᱟᱨᱫᱟᱥ ᱱᱮᱦᱚᱨ, ᱞᱟᱛᱟᱨ ᱨᱮ ᱥᱟᱵᱥᱠᱨᱟᱭᱤᱵ ᱵᱟᱴᱚᱱ ᱢᱮᱱᱟᱜᱼᱟ, ᱚᱱᱟ ᱥᱟᱵᱥᱠᱨᱟᱭᱤᱵ ᱵᱟᱴᱚᱱ ᱚᱛᱟ ᱠᱟᱛᱮ ᱱᱚᱣᱟ ᱪᱮᱱᱮᱞ ᱥᱟᱶᱛᱮ ᱡᱚᱯᱲᱟᱣ ᱛᱟᱦᱮᱱ ᱢᱮ᱾ ᱨᱟᱥᱤᱭᱟ ᱨᱮᱱᱟᱜ ᱞᱩᱱᱟ 25 ᱪᱚᱱᱫᱨᱚᱢᱟ ᱥᱩᱨ ᱨᱮ ᱪᱟᱞᱟᱣ ᱠᱟᱛᱮᱫ ᱜᱮ ᱫᱷᱚᱝᱥᱚ ᱩᱛᱟᱹᱨ ᱮᱱᱟ᱾ ᱛᱤᱭᱟᱹᱜ ᱦᱚᱸ ᱵᱟᱝ ᱮ ᱛᱤᱭᱟᱹᱜ ᱫᱟᱲᱮᱭᱟᱫᱟ ᱱᱚᱣᱟ ᱪᱚᱱᱫᱨᱚᱢᱟ᱾ ᱞᱟᱦᱟ ᱠᱷᱚᱱ ᱜᱮ ᱡᱚᱛᱚ ᱦᱚᱲᱟᱜ ᱥᱚᱱᱫᱮᱦᱚ ᱛᱟᱦᱮᱸ ᱠᱟᱱᱟ, ᱢᱮᱱᱠᱷᱟᱱ ᱱᱚᱣᱟ ᱠᱷᱚᱵᱚᱨ ᱵᱟᱲᱟᱭ ᱛᱟᱭᱚᱢ ᱜᱮ ᱠᱚᱱᱯᱷᱟᱨᱢ ᱩᱛᱟᱹᱨ ᱮᱱᱟ᱾ ᱢᱮᱱᱠᱷᱟᱱ ᱱᱚᱣᱟ ᱞᱟᱹᱜᱤᱫ ᱛᱮ ᱨᱟᱥᱤᱭᱟ ᱞᱩᱱᱟ ᱞᱟᱹᱜᱤᱫ ᱛᱮ ᱮᱛᱚ ᱜᱟᱱ ᱴᱟᱠᱟ ᱠᱚ ᱠᱷᱚᱨᱪᱟ ᱞᱮᱫᱟ, ᱢᱮᱱᱠᱷᱟᱱ ᱟᱨ ᱚᱱᱟ ᱪᱚᱱᱫᱨᱚᱢᱟ ᱨᱮ ᱪᱟᱞᱟᱣ ᱠᱟᱛᱮ ᱠᱟᱹᱢᱤᱭᱟᱠᱚ ᱟᱨ ᱨᱤᱥᱟᱨᱪ ᱟᱠᱚ ᱢᱮᱱᱛᱮ, ᱢᱮᱱᱠᱷᱟᱱ ᱩᱱᱠᱩᱣᱟᱜ ᱱᱚᱣᱟ ᱠᱩᱠᱢᱩ ᱡᱚᱛᱚ ᱛᱚᱪᱱᱚᱪ ᱩᱛᱟᱹᱨ ᱮᱱᱟ᱾ ᱨᱟᱥᱤᱭᱟ ᱨᱮᱱᱟᱜ ᱞᱩᱱᱟ ᱮᱢᱚᱱ ᱵᱷᱟᱵᱮ ᱰᱤᱡᱟᱭᱤᱱ ᱠᱚᱨᱟᱣ ᱦᱩᱭ ᱟᱠᱟᱱᱟ ᱡᱮ ᱵᱷᱟᱨᱚᱛ ᱨᱮᱱᱟᱜ ᱪᱚᱱᱫᱨᱚᱭᱟᱱ 3 ᱠᱷᱚᱱ ᱢᱟᱲᱟᱝ ᱨᱮᱜᱮ ᱪᱚᱱᱫᱨᱚᱢᱟ ᱨᱮ ᱞᱮᱱᱰᱤᱝᱚᱜᱼᱟ ᱢᱮᱱᱛᱮ, ᱢᱮᱱᱠᱷᱟᱱ ᱚᱱᱟ ᱠᱩᱠᱢᱩ ᱵᱷᱟᱸᱜᱚᱲ ᱮᱱ ᱛᱟᱠᱚᱣᱟ᱾ ᱟᱨ ᱱᱚᱣᱟ ᱜᱷᱚᱴᱚᱱᱟ ᱫᱚ ᱜᱷᱚᱴᱟᱣ ᱠᱟᱱᱟ 19 ᱟᱜᱚᱥᱴ᱾ ᱞᱩᱱᱟ 25 100x18 ᱠᱚᱠᱠᱷᱚᱯᱚᱛᱷ ᱛᱮ ᱪᱟᱞᱟᱣ ᱠᱟᱛᱮ ᱪᱚᱱᱫᱨᱚᱢᱟ ᱨᱮ ᱯᱷᱮᱰᱚᱜ ᱮ ᱢᱮᱱᱮᱫ ᱛᱟᱦᱮᱱᱟ᱾ ᱞᱩᱱᱟᱨ 25 ᱪᱚᱱᱫᱨᱚᱢᱟ ᱨᱮ ᱯᱷᱮᱰᱚᱜ ᱞᱟᱦᱟ ᱨᱮᱜᱮ ᱚᱱᱟ ᱨᱮᱱᱟᱜ ᱤᱧᱡᱤᱱ ᱵᱚᱱᱫᱚ ᱩᱛᱟᱹᱨ ᱠᱟᱱᱟ᱾ ᱟᱹᱰᱤ ᱥᱯᱤᱰ ᱛᱟᱦᱮᱱ ᱠᱷᱟᱹᱛᱤᱨ ᱛᱮ ᱥᱤᱜᱽᱱᱮᱞ ᱟᱨ ᱨᱤᱭᱮᱠᱥᱚᱱ ᱵᱟᱭ ᱦᱟᱛᱟᱣ ᱫᱟᱲᱮ ᱠᱟᱫᱟ᱾ ᱛᱷᱨᱟᱥᱴ ᱥᱟᱨᱡᱽ ᱤᱧᱡᱤᱱ ᱦᱚᱸ ᱵᱚᱱᱫᱚ ᱩᱛᱟᱹᱨ ᱠᱟᱱᱟ ᱟᱨ ᱱᱚᱣᱟ ᱠᱷᱟᱹᱛᱤᱨ ᱛᱮ ᱱᱚᱣᱟ ᱜᱷᱚᱴᱚᱱᱟ ᱜᱷᱚᱴᱟᱣ ᱟᱠᱟᱱᱟ᱾ ᱜᱟᱛᱮ ᱠᱚ, ᱡᱟᱦᱟᱱ ᱩᱯᱚᱜᱨᱚᱦᱚ ᱜᱮ ᱢᱚᱦᱟᱠᱟᱥ ᱛᱮ ᱤᱫᱤ ᱦᱩᱭ ᱞᱮᱱᱠᱷᱟᱱ ᱚᱱᱟ ᱢᱚᱦᱟᱠᱟᱥ ᱨᱮ ᱚᱱᱟ ᱩᱯᱚᱜᱨᱚᱦᱚ ᱚᱱᱟ ᱨᱮᱱᱟᱜ ᱥᱯᱤᱰ ᱠᱟᱹᱡ ᱠᱚᱢ ᱧᱚᱜ ᱦᱩᱭᱩᱜᱼᱟ᱾ ᱩᱯᱚᱜᱨᱚᱦᱚ ᱨᱮᱱᱟᱜ ᱥᱯᱤᱰ ᱠᱚᱢ ᱛᱟᱦᱮᱱ ᱠᱷᱟᱱ ᱥᱚᱯᱷᱴ ᱞᱮᱱᱰᱤᱝ ᱦᱩᱭᱩᱜᱼᱟ, ᱢᱮᱱᱠᱷᱟᱱ ᱚᱱᱟ ᱨᱮᱱᱟᱜ ᱵᱩᱥᱴᱤᱝ ᱥᱴᱮᱡᱽ ᱡᱩᱫᱤ ᱵᱟᱹᱲᱛᱤ ᱞᱮᱱᱠᱷᱟᱱ ᱱᱚᱝᱠᱟᱱ ᱥᱚᱨᱵᱚᱱᱟᱥ ᱜᱷᱚᱴᱚᱱᱟ ᱜᱷᱚᱴᱟᱜᱼᱟ᱾ ᱟᱨ ᱱᱚᱣᱟ ᱜᱷᱚᱴᱚᱱᱟ ᱜᱮ ᱜᱷᱚᱴᱟᱣ ᱞᱮᱱᱟ ᱞᱩᱱᱟ 25 ᱪᱮᱛᱟᱱ ᱨᱮ᱾ ᱞᱩᱱᱟ 25 ᱨᱮᱱᱟᱜ ᱥᱯᱤᱰ ᱛᱟᱦᱮᱸ ᱨᱮᱱᱟᱜ ᱠᱟᱨᱚᱱ ᱫᱚ ᱦᱩᱭᱩᱜ ᱠᱟᱱᱟ ᱪᱚᱱᱫᱨᱚᱭᱟᱱ 3 ᱠᱷᱚᱱ ᱞᱟᱦᱟᱨᱮ ᱪᱚᱱᱫᱨᱚᱢᱟ ᱨᱮ ᱯᱷᱮᱰᱚᱜ ᱨᱮᱱᱟᱜ ᱮ ᱪᱮᱥᱴᱟᱭᱮᱫ ᱛᱟᱦᱮᱸ ᱠᱟᱱᱟ, ᱢᱮᱱᱠᱷᱟᱱ ᱱᱚᱣᱟ ᱜᱷᱚᱴᱚᱱᱟ ᱜᱷᱚᱴᱟᱣᱮᱱ ᱠᱷᱟᱱ ᱟᱨ ᱨᱟᱥᱤᱭᱟ ᱨᱮᱱᱟᱜ ᱡᱚᱛᱚ ᱠᱩᱠᱢᱩ ᱠᱚ ᱵᱷᱟᱸᱜᱚᱲᱮᱱ ᱛᱟᱠᱚᱣᱟ᱾ ᱵᱷᱟᱨᱚᱛ ᱨᱮᱱᱟᱜ ᱪᱚᱱᱫᱨᱚᱭᱟᱱ 3 ᱦᱚᱸᱛᱚ ᱟᱹᱰᱤ ᱥᱯᱤᱰ ᱨᱮ ᱦᱮᱡ ᱠᱟᱛᱮ ᱯᱷᱮᱰ ᱫᱟᱲᱮ ᱠᱚᱜᱼᱟ, ᱢᱮᱱᱠᱷᱟᱱ ᱟᱹᱰᱤ ᱦᱟᱨᱰ ᱞᱮᱱᱰᱤᱝ ᱦᱩᱭ ᱞᱮᱱᱠᱷᱟᱱ ᱡᱚᱛᱚ ᱥᱚᱨᱵᱚᱱᱟᱥ ᱜᱷᱚᱴᱟᱣ ᱦᱩᱭ ᱫᱟᱲᱮ ᱠᱚᱜᱼᱟ᱾ ᱡᱚᱛᱚ ᱠᱤᱪᱷᱩ ᱵᱟᱲᱟᱭ ᱛᱩᱞᱩᱡ ᱦᱚᱸ ᱞᱩᱱᱟ 25 ᱨᱮᱱᱟᱜ ᱯᱨᱚᱵᱚᱞ ᱥᱯᱤᱰ ᱫᱚᱦᱚ ᱦᱩᱭ ᱞᱮᱱᱟ᱾ ᱨᱟᱥᱤᱭᱟ ᱠᱚ ᱢᱚᱱᱮᱭᱮᱫ ᱛᱟᱦᱮᱱᱟ ᱡᱮ ᱵᱷᱟᱨᱚᱛ ᱨᱮᱱᱟᱜ ᱪᱚᱱᱫᱨᱚᱭᱟᱱ 3 ᱠᱷᱚᱱ ᱞᱟᱦᱟ ᱨᱮᱜᱮ ᱞᱩᱱᱟ 25 ᱪᱚᱱᱫᱨᱚᱭᱟᱱ ᱨᱮᱱᱟᱜ ᱡᱟᱦᱟᱸ ᱫᱚᱠᱠᱷᱤᱱ ᱰᱟᱨᱠ ᱥᱟᱭᱤᱰ ᱨᱮᱠᱚ ᱯᱷᱮᱰᱟ ᱢᱮᱱᱛᱮ, ᱢᱮᱱᱠᱷᱟᱱ ᱱᱚᱣᱟ ᱠᱩᱠᱢᱩ ᱟᱨ ᱵᱟᱝ ᱯᱩᱨᱟᱹᱣ ᱞᱮᱱ ᱛᱟᱠᱚᱣᱟ᱾ ᱵᱷᱟᱨᱚᱛ ᱨᱮᱱᱟᱜ ᱱᱚᱣᱟ ᱜᱮ ᱪᱤᱱᱛᱟᱹ ᱛᱟᱦᱮᱸ ᱠᱟᱱᱟ ᱡᱮ ᱵᱷᱟᱨᱚᱛ ᱨᱮᱱᱟᱜ ᱪᱚᱱᱫᱨᱚᱭᱟᱱ 3 ᱠᱷᱚᱱ ᱞᱟᱦᱟᱨᱮ ᱨᱟᱥᱤᱭᱟ ᱨᱮᱱᱟᱜ ᱞᱩᱱᱟ 25 ᱮ ᱪᱚᱱᱫᱨᱚᱢᱟ ᱨᱮ ᱥᱚᱯᱷᱴ ᱞᱮᱱᱰᱤᱝᱚᱜᱼᱟ, ᱢᱮᱱᱠᱷᱟᱱ ᱨᱟᱥᱤᱭᱟ ᱨᱮᱱᱟᱜ ᱱᱚᱣᱟ ᱢᱤᱥᱚᱱ ᱯᱷᱮᱞ ᱮᱱ ᱛᱟᱠᱚᱣᱟ᱾ ᱨᱟᱥᱤᱭᱟ ᱵᱷᱟᱨᱚᱛ ᱨᱮᱱ ᱵᱚᱱᱫᱷᱩ ᱠᱟᱱ ᱨᱮᱦᱚᱸᱭ, ᱨᱟᱥᱤᱭᱟ ᱛᱤᱥ ᱦᱚᱸ ᱵᱟᱭ ᱠᱷᱚᱡᱟ ᱡᱮ ᱱᱚᱣᱟ ᱫᱷᱟᱹᱨᱛᱤ ᱨᱮ ᱟᱡ ᱠᱷᱚᱱ ᱞᱟᱦᱟᱨᱮ ᱡᱟᱦᱟᱸᱭ ᱠᱚ ᱞᱮᱱᱰᱤᱝᱚᱜᱼᱟ ᱢᱮᱱᱛᱮ᱾ ᱟᱨ ᱠᱤᱪᱷᱩ ᱜᱟᱱ ᱦᱚᱲ ᱠᱚ ᱢᱩᱫᱽᱨᱮ ᱱᱚᱣᱟ ᱠᱚ ᱨᱟᱹᱥᱠᱟᱹᱜ ᱠᱟᱱ ᱜᱮᱭᱟ ᱟᱨ ᱠᱤᱪᱷᱩ ᱜᱟᱱ ᱢᱩᱫᱽᱨᱮ ᱟᱹᱰᱤ ᱫᱩᱠᱠᱷᱚᱡᱚᱱᱚᱠ ᱜᱷᱚᱴᱚᱱᱟ ᱠᱟᱱ ᱜᱮᱭᱟ ᱢᱮᱱᱛᱮ ᱵᱟᱰᱟᱭᱚᱜ᱾ ᱵᱷᱟᱨᱚᱛ ᱡᱚᱠᱷᱚᱱ ᱪᱚᱱᱫᱨᱚᱭᱟᱱ 3 ᱪᱚᱱᱫᱨᱚᱢᱟ ᱨᱮᱱᱟᱜ ᱥᱟᱣᱩᱛᱷ ᱯᱳᱞ ᱨᱮ ᱯᱷᱮᱰ ᱨᱮᱱᱟᱜ ᱠᱚ ᱢᱚᱱᱮᱭᱮᱫ ᱠᱟᱱ ᱛᱟᱦᱮᱱᱟ, ᱩᱱᱨᱮ ᱨᱟᱥᱤᱭᱟ ᱡᱟᱦᱟᱸ ᱫᱚ ᱪᱚᱱᱫᱨᱚᱢᱟ ᱨᱮ ᱯᱷᱮᱰ ᱞᱟᱹᱜᱤᱫ ᱛᱮ ᱞᱩᱱᱟ 25 ᱩᱥᱟᱹᱨᱟ ᱛᱮᱭᱟᱨ ᱠᱟᱛᱮᱫ 100/18 ᱠᱚᱠᱠᱷᱚᱯᱚᱛᱷ ᱛᱮ ᱦᱟᱭ ᱥᱯᱤᱰ ᱨᱮᱭ ᱠᱩᱞ ᱞᱮᱫᱟ᱾ ᱞᱩᱱᱟ 25 ᱦᱟᱭ ᱥᱯᱤᱰ ᱨᱮ ᱛᱟᱦᱮᱱ ᱠᱷᱟᱹᱛᱤᱨ ᱥᱚᱯᱷᱴ ᱞᱮᱱᱰᱤᱝ ᱵᱟᱝ ᱠᱟᱛᱮ ᱦᱟᱨᱰ ᱞᱮᱱᱰᱤᱝ ᱮᱱᱟ ᱟᱨ ᱠᱨᱮᱥ ᱩᱛᱟᱹᱨ ᱮᱱᱟ᱾ ᱨᱟᱥᱤᱭᱟ ᱨᱮᱱᱟᱜ ᱞᱩᱱᱟ 25 ᱡᱚᱠᱷᱚᱱ ᱠᱨᱮᱥ ᱞᱮᱱᱰᱤᱝ ᱞᱮᱱᱟ, ᱚᱱᱟ ᱫᱚ ᱛᱟᱦᱮᱸ ᱠᱟᱱᱟ 16 ᱠᱤᱞᱳᱢᱤᱴᱟᱨ ᱠᱷᱚᱱ ᱦᱚᱸ ᱟᱹᱰᱤ ᱥᱟᱺᱜᱤᱧ ᱨᱮ, ᱟᱨ ᱵᱷᱟᱨᱚᱛ ᱨᱮᱱᱟᱜ ᱪᱚᱱᱫᱨᱚᱭᱟᱱ 2 ᱡᱚᱠᱷᱚᱱ ᱠᱨᱮᱥ ᱞᱮᱱᱰᱤᱝ ᱞᱮᱱᱟ, ᱚᱱᱟ ᱫᱚ ᱛᱟᱦᱮᱸ ᱠᱟᱱᱟ 2.1 ᱠᱤᱞᱳᱢᱤᱴᱟᱨ ᱥᱟᱺᱜᱤᱧ᱾ ᱨᱟᱥᱤᱭᱟ ᱨᱮᱱᱟᱜ ᱞᱩᱱᱟ 25 ᱧᱩᱨᱩ ᱠᱟᱛᱮ ᱪᱚᱱᱫᱨᱚᱢᱟ ᱪᱮᱛᱟᱱ ᱨᱮ ᱧᱩᱨᱩ ᱠᱟᱛᱮ ᱡᱮ ᱛᱚᱪᱱᱚᱪ ᱩᱛᱟᱹᱨ ᱟᱠᱟᱱᱟ, ᱱᱚᱣᱟ ᱨᱮᱱᱟᱜ ᱠᱷᱚᱵᱚᱨ ᱫᱚ ᱟᱹᱰᱤ ᱠᱚᱱᱯᱷᱟᱨᱢ ᱩᱛᱟᱹᱨ ᱟᱠᱟᱱᱟ᱾ ᱵᱷᱟᱨᱚᱛ ᱨᱮᱱ ᱤᱥᱨᱳ ᱥᱯᱮᱥ ᱮᱡᱮᱱᱥᱤ ᱠᱚᱣᱟᱜ ᱠᱟᱛᱷᱟ ᱛᱟᱞᱟᱛᱮ ᱵᱟᱰᱟᱭ ᱟᱠᱟᱱᱟ ᱡᱮ ᱪᱚᱱᱫᱨᱚᱭᱟᱱ 3 ᱫᱚ ᱪᱚᱱᱫᱨᱚᱢᱟ ᱨᱮᱱᱟᱜ ᱫᱚᱠᱠᱷᱤᱱ ᱯᱳᱞ ᱨᱮ 25 ᱛᱟᱹᱨᱤᱠᱷ 6ᱴᱟ 4 ᱢᱤᱱᱤᱴ ᱨᱮ ᱥᱚᱯᱷᱴ ᱞᱮᱱᱰᱤᱝᱚᱜᱼᱟ᱾ ᱨᱟᱥᱤᱭᱟ ᱫᱚ ᱪᱟᱞᱟᱠ ᱠᱟᱛᱮ ᱵᱷᱟᱨᱚᱛ ᱠᱷᱚᱱ ᱞᱟᱦᱟᱨᱮ ᱪᱚᱱᱫᱨᱚᱢᱟ ᱨᱮ ᱯᱷᱮᱰᱚᱜ ᱨᱮᱱᱟᱜ ᱮ ᱢᱚᱱᱮᱭᱮᱫ ᱛᱟᱦᱮᱸ ᱠᱟᱱᱟ ᱟᱨ ᱟᱡᱟᱜ ᱧᱩᱛᱩᱢ ᱜᱤᱱᱤᱥ ᱵᱩᱠ ᱨᱮ ᱧᱩᱛᱩᱢ ᱫᱚᱦᱚᱭᱮ ᱢᱚᱱᱮᱭᱮᱫ ᱠᱟᱱ ᱛᱟᱦᱮᱸ ᱠᱟᱱᱟ᱾ ᱢᱮᱱᱠᱷᱟᱱ ᱱᱚᱣᱟ ᱜᱷᱚᱴᱚᱱᱟ ᱜᱷᱚᱴᱟᱣ ᱛᱟᱭᱚᱢ ᱨᱟᱥᱤᱭᱟ ᱨᱮᱱᱟᱜ ᱞᱩᱱᱟ 25 ᱛᱟᱞᱟᱛᱮ ᱟᱠᱚᱣᱟᱜ ᱡᱚᱛᱚ ᱜᱟᱱ ᱥᱚᱯᱱᱚ ᱵᱷᱟᱸᱜᱚᱲ ᱩᱛᱟᱹᱨᱮᱱ ᱛᱟᱠᱚᱣᱟ᱾ ᱱᱚᱝᱠᱟᱱᱟᱜ ᱜᱮ ᱟᱨᱦᱚᱸ ᱱᱟᱣᱟ ᱱᱟᱣᱟ ᱟᱯᱰᱮᱴ ᱧᱟᱢ ᱞᱟᱹᱜᱤᱫ ᱛᱮ ᱱᱚᱣᱟ ᱪᱮᱱᱮᱞ ᱥᱟᱵᱥᱠᱨᱟᱭᱤᱵ ᱠᱟᱛᱮ ᱞᱟᱭᱤᱠ, ᱠᱚᱢᱮᱱᱴ ᱟᱨ ᱥᱮᱭᱟᱨ ᱠᱚ ᱵᱮᱞ ᱟᱭᱠᱚᱱ ᱚᱛ ᱫᱚ ᱞᱟᱹᱵᱤᱫ ᱫᱚᱦᱚᱭ ᱪᱮᱫ ᱵᱟᱝ ᱥᱮ ᱡᱟᱦᱟᱸ ᱛᱤᱨᱮᱜᱮ ᱱᱟᱣᱟ ᱵᱷᱤᱰᱤᱭᱳ ᱟᱯᱮ ᱠᱚ ᱛᱟᱞᱟᱨᱮ ᱢᱟᱲᱟᱝ ᱨᱮ ᱥᱮᱴᱮᱨᱚᱜᱼᱟ᱾ ᱢᱟ ᱛᱚᱵᱮ ᱡᱚᱭ ᱦᱤᱱᱫ᱾